ᱟᱨ ᱵᱩᱥᱩᱵ ᱠᱚᱫᱚ ᱡᱚᱛᱚ ᱚᱴᱟᱝ ᱪᱟᱵᱟ ᱟᱠᱟᱱᱟ ᱯᱩᱨᱟᱹ᱾ ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ᱾ ᱤᱧ ᱜᱮ ᱢᱩᱱᱟ ᱢᱟᱨᱰᱤ, ᱟᱨ ᱛᱮᱦᱮᱧ ᱫᱚ ᱱᱟᱦᱟᱜ ᱠᱤᱪᱷᱤ ᱜᱟᱱ ᱠᱟᱹᱢᱤ ᱨᱮ ᱡᱷᱚᱨᱟᱰᱤ ᱥᱮᱫ ᱵᱚᱱ ᱪᱟᱞᱟᱜ ᱠᱟᱱᱟ᱾ ᱟᱹᱭᱩᱵ ᱵᱮᱲᱟ ᱠᱟᱱᱟ ᱱᱚᱣᱟ ᱫᱚ ᱱᱟᱦᱟᱜ, ᱟᱨ ᱯᱩᱨᱟᱹᱭ ᱦᱚᱭ ᱵᱟᱹᱨᱰᱩ ᱯᱩᱨᱟᱹ ᱦᱚᱭᱮᱜᱼᱟᱭ᱾ ᱥᱟᱶᱛᱮ ᱱᱤᱛᱚᱜ ᱫᱷᱟᱹᱨᱤᱡ ᱛᱮᱢᱟ ᱱᱟᱦᱟᱜ ᱫᱟᱜ ᱢᱟ ᱵᱟᱭ ᱧᱩᱨ ᱠᱟᱜᱼᱟ, ᱧᱮᱞᱮᱫᱼᱟ ᱵᱚᱱ ᱡᱩᱫᱤ ᱢᱟᱲᱟᱝ ᱥᱮᱫ ᱱᱟᱦᱟᱜ ᱧᱩᱨ ᱤᱫᱤ ᱠᱷᱟᱱᱮ, ᱟᱨ ᱵᱟᱠᱷᱟᱱ ᱱᱤᱛᱚᱜ ᱫᱷᱟᱹᱨᱤᱡ ᱛᱮᱫᱚ ᱯᱩᱨᱟᱹ ᱦᱚᱭ ᱫᱚ ᱟᱹᱰᱤ ᱥᱚᱠᱛᱚ ᱦᱚᱭᱮᱜᱼᱟ᱾ ᱟᱨ ᱥᱟᱢᱟᱱ ᱠᱚ ᱵᱷᱮᱡᱟ ᱟᱠᱟᱫ ᱵᱟᱨᱤᱯᱚᱫᱟ ᱠᱷᱚᱱ, ᱚᱱᱟ ᱨᱤᱥᱤᱵᱷ ᱜᱮ ᱱᱟᱦᱟᱜ ᱵᱚᱱ ᱪᱟᱞᱟᱜ ᱠᱟᱱᱟ᱾ ᱟᱫᱚ ᱪᱮᱫ ᱥᱟᱢᱟᱱ ᱠᱟᱱᱟ ᱚᱱᱟ ᱤᱧ ᱦᱚᱸ ᱛᱟᱵᱚᱱ ᱵᱟᱹᱧ ᱧᱮᱞ ᱟᱠᱟᱫᱼᱟ᱾ ᱟᱨ ᱡᱷᱚᱨᱟᱰᱤ ᱵᱚᱱ ᱥᱮᱴᱮᱨ ᱞᱮᱱ ᱜᱮ, ᱟᱹᱰᱤ ᱡᱳᱨᱮ ᱦᱚᱭᱮᱜᱼᱟ᱾ ᱢᱟ ᱥᱮᱴᱮᱨ ᱞᱮᱱ ᱜᱮᱵᱚᱱ, ᱤᱱᱟᱹ ᱯᱚᱨ ᱱᱟᱦᱟᱜ ᱵᱚᱱ ᱧᱮᱞᱟ ᱥᱟᱢᱟᱱ ᱠᱚ ᱥᱮᱴᱮᱨ ᱛᱮ ᱵᱚᱱ ᱧᱮᱞᱟ᱾ ᱟᱨ ᱫᱟᱜ ᱠᱚ ᱯᱟᱪᱷᱮ ᱧᱟᱢ ᱮᱢᱟᱱ ᱵᱚᱱᱟ, ᱚᱱᱟ ᱠᱷᱟᱹᱛᱤᱨ ᱞᱤᱧ ᱢᱮᱱᱮᱫᱼᱟ ᱢᱟᱲᱟᱝ ᱫᱷᱟᱨᱟ ᱨᱮ ᱪᱟᱞᱟᱣ ᱠᱟᱛᱮ ᱚᱱᱟ ᱥᱟᱢᱟᱱ ᱵᱚᱱ ᱟᱹᱜᱩ ᱞᱮᱜᱮ ᱢᱟᱲᱟᱝ᱾ ᱟᱨ ᱱᱚᱛᱮ ᱵᱚᱱ ᱧᱮᱞ ᱤᱫᱤᱭᱟ ᱤᱱᱟᱹᱜ ᱛᱮ᱾ ᱥᱟᱢᱟᱱ ᱫᱚ ᱱᱟᱦᱟᱜ ᱵᱚᱱ ᱨᱤᱥᱤᱵᱷ ᱠᱮᱜᱼᱟ᱾ ᱟᱨ ᱥᱟᱢᱟᱱ ᱫᱮᱠᱷᱟ ᱧᱚᱜ ᱢᱮ ᱱᱚᱛᱮ᱾ ᱤᱫᱤᱭᱮᱜᱼᱟ᱾ ᱦᱚᱸ᱾ ᱯᱟᱴ ᱛᱟᱵᱚᱱ᱾ ᱚᱱᱮ ᱛᱟᱨᱟ ᱥᱟᱢᱟᱱ᱾ ᱤᱱᱠᱟᱹ ᱫᱷᱟᱨᱟ ᱜᱮᱞᱤᱧ ᱫᱮᱠᱷᱟᱣ ᱟᱯᱮ᱾ ᱱᱚᱛᱮ ᱫᱚ ᱠᱚᱢ ᱫᱷᱟᱨᱟ ᱜᱮ ᱦᱚᱭᱮᱜᱼᱟ, ᱦᱟᱱᱛᱮ ᱡᱟᱦᱟᱸ ᱞᱮᱠᱟ ᱦᱚᱭᱮᱜᱼᱟ, ᱱᱚᱛᱮ ᱫᱚ ᱚᱱᱠᱟ ᱫᱚ ᱵᱟᱭ ᱦᱚᱭᱮᱜᱼᱟ᱾ ᱱᱚᱣᱟ ᱡᱷᱚᱨᱟᱰᱤ ᱥᱮᱫ ᱫᱚ, ᱦᱟᱱᱛᱮ ᱟᱹᱛᱩ ᱥᱮᱫ ᱡᱟᱦᱟᱸ ᱞᱮᱠᱟᱭ ᱦᱚᱭᱮᱜᱼᱟ, ᱚᱱᱛᱮ ᱠᱷᱚᱱ ᱫᱚ ᱦᱚᱭ ᱫᱚ ᱠᱚᱢ ᱜᱮᱭᱟ ᱱᱚᱛᱮ ᱫᱚ᱾ ᱟᱨ ᱱᱚᱜᱼᱚᱭ ᱚᱞᱚᱝᱠᱟᱨ, ᱱᱚᱣᱟ ᱫᱚ ᱱᱟᱭᱤᱴ ᱵᱚᱥ ᱠᱟᱱᱟ, ᱱᱩᱭ ᱪᱟᱞᱟᱜ ᱠᱟᱱᱟ ᱵᱷᱩᱵᱽᱱᱮᱥᱚᱨ ᱫᱷᱟᱹᱨᱤᱡ, ᱠᱚᱴᱚᱠ ᱵᱷᱩᱵᱽᱱᱮᱥᱚᱨ᱾ ᱫᱮᱱ ᱤᱥᱠᱮ ᱵᱟᱫ ᱤᱭᱟᱹ ᱵᱟᱞᱟ, ᱱᱩᱭ 5:30 ᱪᱮ 5 ᱵᱟᱡᱮ ᱚᱰᱚᱠᱚᱜ ᱠᱟᱱᱟ ᱱᱩᱭ ᱱᱟᱦᱟᱜ᱾ ᱱᱩᱭ ᱫᱚ ᱫᱤᱯᱚᱠ ᱠᱟᱱᱟᱭ, ᱥᱟᱱᱛᱤᱞᱚᱛᱟ᱾ ᱱᱩᱭ ᱦᱚᱸ ᱵᱷᱩᱵᱽᱱᱮᱥᱚᱨ ᱜᱮ᱾ ᱱᱚᱰᱮ ᱫᱚ 5:30 ᱪᱮ 5 ᱵᱟᱡᱮ ᱤᱱᱠᱟᱹ ᱫᱷᱟᱨᱟᱭ ᱟᱲᱟᱜᱮᱜᱼᱟ᱾ ᱟᱨ ᱱᱩᱭ ᱫᱚ 8 8:45 ᱵᱟᱝ ᱫᱚ᱾ ᱴᱟᱭᱤᱢ ᱛᱟᱵᱚᱱ ᱵᱟᱹᱧ ᱩᱭᱦᱟᱹᱨ ᱫᱟᱲᱮᱭᱟᱜᱼᱟ, ᱚᱱᱟᱛᱮ ᱱᱟᱦᱟᱜ ᱴᱟᱭᱤᱢ ᱵᱮᱥ ᱴᱷᱤᱠ ᱵᱟᱹᱧ ᱞᱟᱹᱭ ᱫᱟᱲᱮᱭᱟᱵᱚᱱ ᱠᱟᱱᱟ᱾ ᱱᱤᱛᱚᱜ ᱟᱵᱚᱣᱟᱜ ᱠᱟᱨ ᱨᱮ ᱟᱹᱜᱩ ᱞᱟᱹᱜᱤᱫ, ᱟᱹᱜᱩ ᱢᱮ ᱱᱚᱛᱮ᱾ ᱟᱹᱜᱩ ᱞᱟᱹᱜᱤᱫ ᱛᱚᱵᱮ ᱟᱨ ᱩᱴᱷᱟᱹᱣ ᱞᱮᱱ ᱜᱮᱵᱚᱱ ᱟᱵᱚ᱾ ᱟᱨᱮ, ᱱᱚᱰᱮᱱᱟᱜ ᱚᱲᱟᱜ ᱠᱚᱢᱟ ᱯᱩᱨᱟᱹ ᱚᱴᱟᱝ ᱤᱫᱤᱭᱮᱱᱟ᱾ ᱵᱮᱥᱤ ᱯᱩᱨᱟᱹ ᱪᱟᱫᱽᱨᱟ ᱫᱚ ᱚᱴᱟᱝ ᱮᱱᱟ, ᱯᱩᱨᱟᱹ ᱥᱟᱫᱟ ᱩᱛᱟᱹᱨ ᱮᱱᱟ᱾ ᱟᱨ ᱯᱟᱞᱮᱫ ᱚᱠᱟ ᱞᱮᱠᱟ ᱵᱟᱹᱭᱥᱟᱹᱣ ᱞᱮᱱᱟ ᱮᱱᱛᱮᱫ, ᱚᱱᱟ ᱵᱟᱵᱚᱱ ᱢᱮᱱ ᱫᱟᱲᱮᱭᱟᱜ ᱠᱟᱱᱟ᱾ ᱵᱟᱠᱷᱟᱱ ᱵᱷᱤᱛᱤᱨ ᱥᱮᱫ ᱠᱷᱚᱱᱮᱢ ᱧᱮᱞ ᱞᱮᱠᱷᱟᱱ ᱠᱷᱟᱱ ᱥᱮᱨᱢᱟᱢ ᱧᱮᱞ ᱧᱟᱢᱟ, ᱚᱸᱰᱮ ᱥᱮᱨᱢᱟ ᱠᱚ ᱧᱮᱞ ᱧᱟᱢᱚᱜ ᱠᱟᱱᱟ᱾ ᱚᱱᱮ ᱚᱱᱠᱟ ᱠᱟᱛᱷᱟ᱾ ᱱᱚᱰᱮᱱᱟᱜ ᱥᱟᱹᱲᱤᱢ ᱫᱚ ᱯᱩᱨᱟᱹ ᱮᱠᱷᱮᱱ, ᱪᱮᱫ ᱤᱧ ᱢᱮᱱᱟ, ᱱᱚᱣᱟ ᱢᱟᱫ ᱮᱠᱨᱟ ᱥᱟᱨᱮᱡ ᱮᱱᱟ, ᱪᱷᱟᱴᱟᱱ᱾ ᱟᱨ ᱵᱩᱥᱩᱵ ᱠᱚᱫᱚ ᱡᱚᱛᱚ ᱚᱴᱟᱝ ᱪᱟᱵᱟ ᱟᱠᱟᱱᱟ ᱯᱩᱨᱟᱹ᱾ ᱠᱷᱟᱹᱞᱤ ᱱᱮ ᱱᱚᱰᱮ ᱥᱩᱢᱩᱝ ᱥᱟᱨᱮᱡ ᱟᱠᱟᱱᱟ, ᱤᱱᱟᱹ ᱯᱟᱹᱪᱷᱞᱟᱹ ᱨᱮ ᱡᱟᱦᱟᱸ ᱧᱮᱞᱚᱜ ᱠᱟᱱᱟ, ᱟᱨ ᱵᱟᱠᱷᱟᱱ ᱫᱚ ᱯᱩᱨᱟᱹ ᱰᱤᱱ ᱰᱟᱹᱵᱩᱨᱟᱜ ᱱᱚᱛᱮ ᱯᱩᱨᱟᱹ ᱠᱷᱟᱹᱞᱤ ᱟᱠᱟᱱᱟ, ᱚᱪᱚᱜ ᱤᱫᱤ ᱜᱚᱫ ᱠᱟᱜᱼᱟᱭ᱾ ᱚᱱᱟ ᱫᱚ, ᱱᱚᱣᱟ ᱫᱟᱲᱮ ᱠᱚᱫᱚ ᱡᱚᱛᱚ ᱪᱟᱸᱫᱚ ᱵᱚᱸᱜᱟ ᱦᱟᱜ ᱠᱟᱱᱟ᱾ ᱩᱱᱤᱭᱟᱜ ᱫᱟᱲᱮ ᱛᱮᱜᱮ ᱱᱚᱣᱟ ᱫᱚ ᱚᱴᱟᱝ ᱟᱠᱟᱱᱟ ᱪᱮᱛᱟᱱ ᱥᱮᱫᱟᱜ ᱫᱚ᱾ ᱟᱨ ᱱᱟᱣᱟ ᱞᱮᱠᱟ ᱯᱟᱞᱮᱫ ᱵᱟᱛᱟ ᱠᱚ ᱵᱟᱠᱚ ᱞᱟᱜᱟᱣ ᱞᱟᱜᱼᱟ ᱯᱟᱞᱮᱫ ᱪᱮᱛᱟᱱ ᱛᱮ, ᱚᱱᱟ ᱠᱟᱛᱷᱟ ᱵᱟᱭ ᱢᱮᱱᱚᱜᱚᱜ ᱠᱟᱱᱟ᱾ ᱛᱚ ᱱᱚᱜᱼᱚ ᱱᱚᱝᱠᱟ ᱚᱵᱚᱥᱛᱟ ᱜᱚᱫ ᱠᱟᱜᱼᱟᱭ᱾ ᱚᱲᱟᱜ ᱠᱚ ᱚᱪᱚᱜ ᱮᱱᱟ ᱚᱸᱰᱮᱱᱟᱜ ᱫᱚ᱾ ᱡᱷᱚᱨᱟᱰᱤ ᱥᱮᱫ ᱠᱷᱚᱱ ᱫᱚ ᱱᱟᱦᱟᱜ ᱵᱚᱱ ᱨᱩᱣᱟᱹᱲ ᱦᱮᱡ ᱟᱠᱟᱱᱟ᱾ ᱤᱱᱟᱹ ᱯᱚᱨᱮ ᱯᱚᱨᱮ ᱛᱮᱜᱮ ᱫᱟᱜ ᱮ ᱧᱩᱨ ᱜᱚᱫ ᱠᱮᱜᱼᱟ᱾ ᱟᱵᱚ ᱫᱚᱵᱚᱱ ᱱᱟᱥᱮᱱᱟᱜ ᱵᱚᱱ ᱦᱮᱡ ᱢᱟᱲᱟᱝ ᱜᱚᱫ ᱮᱱᱟ ᱟᱨ ᱱᱚᱜᱼᱚ ᱱᱚᱛᱮ ᱯᱩᱨᱟᱹ ᱧᱩᱨ ᱮ ᱮᱦᱚᱵ ᱤᱫᱤ ᱜᱚᱫ ᱟᱠᱟᱫᱼᱟ᱾ ᱢᱟᱱᱮ ᱡᱟᱹᱯᱩᱫ ᱫᱤᱱ ᱞᱮᱠᱟᱢ ᱵᱩᱡᱷᱟᱹᱣ ᱜᱚᱫᱟ᱾ ᱟᱨ ᱱᱚᱰᱮ ᱟᱫᱚ ᱵᱟᱹᱵᱩ ᱠᱚᱲᱟ ᱛᱟᱠᱚ ᱠᱚ ᱫᱩᱲᱩᱵ ᱧᱚᱜ ᱞᱮᱱᱟ ᱱᱚᱰᱮ ᱯᱤᱸᱰᱟᱹ ᱥᱮᱫ ᱨᱮ᱾ ᱟᱫᱚ ᱱᱩᱠᱩ ᱥᱟᱞᱟᱜ ᱵᱚᱱ ᱠᱟᱛᱷᱟ ᱧᱚᱜᱚᱜᱼᱟ ᱱᱟᱥᱮᱱᱟᱜ᱾ ᱥᱟᱨ, ᱡᱚᱦᱟᱨ ᱜᱮ᱾ ᱱᱚᱛᱮ ᱦᱮᱡ ᱧᱚᱜᱚᱜ ᱵᱤᱱ ᱠᱟᱹᱡ᱾ ᱪᱤᱠᱟᱹᱜ ᱠᱟᱱ ᱪᱚᱝ? ᱪᱤᱠᱟᱹᱜ ᱠᱟᱱ ᱪᱚᱝ? ᱧᱩᱛᱩᱢ ᱛᱟᱵᱤᱱ ᱞᱟᱹᱭ ᱧᱚᱜ ᱠᱚᱵᱤᱱ᱾ ᱠᱨᱤᱥᱱᱟ ᱥᱚᱨᱮᱱ᱾ ᱟᱨ ᱤᱝᱞᱤᱥ ᱛᱮ ᱨᱚᱲ ᱧᱚᱜ ᱠᱚ ᱢᱟ᱾ ᱦᱟᱭ, ᱦᱮᱞᱳ, ᱚᱱᱠᱟ ᱧᱚᱜ ᱠᱚ ᱢᱮ᱾ ᱦᱟᱭ, ᱦᱮᱞᱳ᱾ कैसे हो? कैसे हो? What are you doing? What are you doing? Throw the class teacher. Throw the class teacher. ᱪᱮᱫ? ᱛᱷᱚᱞᱚᱫᱟ ᱠᱞᱟᱥ ᱴᱤᱪᱟᱨ᱾ ᱛᱷᱚᱞᱚᱫᱟ ᱠᱞᱟᱥ ᱴᱤᱪᱟᱨ᱾ ᱛᱷᱚᱞᱚᱫᱟ ᱠᱞᱟᱥ ᱴᱤᱪᱟᱨ᱾ ᱛᱷᱚᱞᱚᱫᱟ ᱠᱞᱟᱥ ᱴᱤᱪᱟᱨ᱾ ᱟᱨ ᱟᱨᱦᱚᱸ ᱤᱝᱞᱤᱥ ᱛᱮ ᱨᱚᱲ ᱧᱚᱜ ᱢᱮ ᱠᱟᱹᱡ᱾ Anyone interested? Anyone interested? Student. Student ᱫᱚ ᱵᱟᱝᱟ, ᱤᱱᱴᱟᱨᱮᱥᱴᱮᱰ᱾ Student. Interested. Interested. Anyone. Anyone. Interested. Interested. Please contact. Please contact. Hello guys. Hello guys. Welcome to my YouTube channel. Welcome to channel. Welcome to my YouTube channel. Welcome to. Welcome to. Welcome to my YouTube channel. My YouTube channel. My YouTube channel. My YouTube channel. YouTube channel. YouTube channel. R channel. Channel. Welcome to my. Welcome to my YouTube channel. YouTube channel. Thank you. Thank you. ᱱᱤᱛᱚᱜ ᱫᱚ ᱥᱮᱨᱮᱧ ᱟᱸᱡᱚᱢ ᱧᱚᱜ ᱟᱵᱚᱱ᱾ ᱢᱟ ᱛᱟᱞᱟᱝ ᱥᱮᱨᱮᱧ ᱧᱚᱜ ᱟᱸᱡᱚᱢ ᱢᱮ᱾ ᱦᱳᱭ᱾ ᱢᱟ ᱥᱮᱨᱮᱧ ᱢᱮ᱾ ᱟᱢ ᱫᱚ ᱪᱮᱛᱟᱱ ᱜᱷᱟᱴ ᱨᱮ ᱜᱚᱲᱚᱢᱚᱱᱟ, ᱤᱧ ᱫᱚ ᱞᱟᱛᱟᱨ ᱜᱷᱟᱴ ᱨᱮ ᱜᱚᱲᱚᱢᱚᱱᱟ᱾ शाबाश बेटा, बहुत बढ़िया। ᱪᱮᱫ ᱮᱢ ᱥᱮᱨᱮᱧᱮᱜᱼᱟ? ᱟᱨ ᱫᱷᱟᱣ ᱵᱮᱥ ᱫᱷᱟᱨᱟ, ᱟᱨ ᱫᱷᱟᱣ ᱚᱱᱟ ᱥᱮᱨᱮᱧ ᱜᱮ ᱢᱟ᱾ ᱟᱢ ᱫᱚ ᱪᱮᱛᱟᱱ ᱜᱷᱟᱴ ᱨᱮ ᱜᱚᱲᱚᱢᱚᱱᱟ, ᱤᱧ ᱫᱚ ᱞᱟᱛᱟᱨ ᱜᱷᱟᱴ ᱨᱮ ᱜᱚᱲᱚᱢᱚᱱᱟ᱾ ᱪᱮᱫ ᱥᱮᱨᱮᱧ? ᱴᱮᱬᱮ ᱮᱬᱮ ᱰᱮ ᱰᱮ᱾ ᱨᱚᱠᱚᱲᱟᱢ ᱫᱤᱣᱟᱱᱟ ᱠᱤᱫᱤᱧᱟ, ᱨᱟᱛᱟᱨᱟ ᱡᱤᱵᱚᱱ ᱵᱷᱚᱨᱟᱢ ᱯᱟᱜᱽᱞᱤ ᱠᱤᱫᱤᱧᱟ᱾ ᱴᱮᱬᱮᱝ ᱱᱮᱬᱮᱝ ᱴᱨᱩ, ᱴᱨᱩ, ᱴᱮᱬᱮᱝ ᱱᱮᱬᱮᱝ ᱴᱨᱩ, ᱴᱮᱬᱮ ᱱᱮᱬᱮ, ᱴᱮᱬᱮ ᱱᱮᱬᱮ, ᱴᱮᱬᱮ ᱱᱮᱬᱮ, ᱴᱮᱬᱮ ᱱᱮᱬᱮ, ᱴᱮᱬᱮ ᱱᱮᱬᱮ, ᱴᱮᱬᱮ ᱱᱮᱬᱮ, ᱴᱨᱩ᱾ ᱴᱮᱬᱮ ᱱᱮᱬᱮ, ᱴᱮᱬᱮ ᱱᱮᱬᱮ, ᱴᱮᱬᱮ ᱱᱮᱬᱮ᱾ ᱟᱨ ᱚᱱᱟ ᱥᱟᱶ ᱛᱮᱜᱮ ᱟᱨ ᱢᱤᱫᱴᱟᱝ᱾ ᱴᱮᱬᱮ ᱱᱮᱬᱮ, ᱮᱠ, ᱫᱩᱭ, ᱛᱤᱱ᱾ ᱯᱩᱭᱥᱟᱹ ᱵᱟᱹᱱᱩᱜ ᱛᱤᱧ, ᱟᱢ ᱠᱩᱲᱤᱧ ᱯᱚᱴᱟᱣ ᱢᱮᱭᱟ ᱫᱷᱤᱱᱟᱹᱝ ᱛᱟᱨᱟᱥᱤᱧ᱾ A few moments later. ᱟᱹᱭᱩᱵ ᱦᱚᱸ ᱟᱹᱭᱩᱵ ᱤᱫᱤ ᱜᱚᱫ ᱮᱱᱟ ᱟᱨ ᱵᱤᱴᱤ ᱫᱚ ᱱᱟᱦᱟᱜ ᱛᱟᱵᱚᱱ ᱢᱟᱲᱟᱝ ᱦᱟᱛᱟᱲᱚᱜ ᱠᱟᱱᱟ ᱫᱟᱠᱟ ᱡᱚᱢ ᱨᱮ᱾ ᱦᱮᱸ ᱪᱮ ᱢᱟᱹᱭ? ᱟᱹᱞᱤᱧ ᱫᱚᱞᱤᱧ ᱢᱟᱲᱟᱝ᱾ ᱫᱟᱠᱟ ᱡᱚᱢ ᱨᱮ ᱢᱟᱲᱟᱝ ᱮᱱᱟ ᱪᱮ? ᱫᱤᱱ ᱜᱮᱢ ᱡᱟᱹᱯᱤᱫᱮᱫ ᱫᱚ ᱟᱢ ᱫᱚ ᱪᱮ? ᱚᱱᱟ ᱤᱫᱤ ᱛᱮ ᱱᱟᱦᱟᱜ ᱛᱮᱦᱮᱧ ᱫᱚ ᱢᱟᱲᱟᱝ ᱨᱮᱢ ᱡᱚᱢᱮᱜᱼᱟ᱾ ᱪᱮᱫ ᱩᱛᱩ ᱥᱟᱞᱟᱜ ᱮᱢ ᱡᱚᱢᱮᱜᱼᱟ ᱟᱢ ᱫᱚ? ᱪᱮᱫ? ᱚᱱᱰᱟ? ᱱᱚᱜᱼᱚᱭ ᱛᱚᱨᱟ᱾ ᱟᱡ ᱵᱟᱠᱷᱨᱟ ᱫᱚ ᱚᱱᱰᱟ᱾ ᱟᱵᱚ ᱵᱟᱠᱷᱨᱟ ᱫᱚ? ᱦᱮᱸ? ᱟᱵᱚ ᱵᱟᱠᱷᱨᱟ ᱩᱛᱩ? ᱵᱷᱩᱸᱰᱤ, ᱵᱮᱸᱜᱟᱲ, ᱵᱤᱞᱟᱹᱛᱤ᱾ ᱦᱮᱸ ᱪᱮ? ᱢᱟᱹᱭ ᱩᱛᱩ᱾ ᱟᱢ ᱪᱮᱫ ᱮᱢ ᱩᱛᱩ ᱟᱠᱟᱫᱼᱟ? ᱟᱨ ᱨᱮᱭᱟᱲ ᱵᱩᱡᱷᱟᱹᱜ ᱠᱟᱱᱟ ᱪᱮ ᱵᱟᱝ? ᱞᱟᱹᱭ ᱧᱚᱜ ᱟᱠᱚ ᱢᱮ᱾ ᱵᱩᱡᱷᱟᱹᱜ ᱜᱮᱭᱟ᱾ ᱵᱩᱡᱷᱟᱹᱜ ᱠᱟᱱᱟ? ᱪᱮᱫ ᱠᱷᱟᱹᱛᱤᱨ ᱵᱩᱡᱷᱟᱹᱜ ᱠᱟᱱᱟ? ᱟᱢ ᱡᱚᱢ ᱧᱚᱜᱟ? ᱠᱟᱹᱡ ᱫᱷᱟᱨᱟ᱾ ᱫᱟᱜ ᱠᱮᱫ ᱫᱚ ᱚᱱᱟ ᱠᱷᱟᱹᱛᱤᱨ ᱪᱮ? ᱢᱟᱹᱨᱤᱪ ᱮ ᱡᱚᱢᱟ ᱱᱟ ᱪᱮᱫ ᱞᱮᱠᱟ ᱟᱹᱪᱩᱨᱮᱱᱟᱭ ᱠᱩᱞᱤᱭᱮᱢ ᱥᱮ᱾ ᱢᱟᱹᱨᱤᱪ ᱮᱢ ᱡᱚᱢ ᱠᱮᱜᱼᱟ? ᱫᱟᱹᱲ ᱟᱹᱪᱩᱨᱮᱱᱟᱭ᱾ ᱟᱵᱚ ᱱᱟᱜ ᱵᱚᱱ ᱡᱚᱢ ᱤᱫᱤᱭᱟ ᱵᱟᱹᱭ ᱵᱟᱹᱭ ᱛᱮ᱾ ᱛᱮᱦᱮᱧ ᱫᱚ ᱨᱮᱭᱟᱲ ᱜᱮ ᱵᱩᱡᱷᱟᱹᱜ ᱠᱟᱱᱟ᱾ ᱪᱮᱫ ᱮᱢ ᱢᱮᱱᱮᱜᱼᱟ? ᱦᱳᱭ, ᱡᱚᱢᱟ ᱵᱚᱱ᱾ ᱪᱮᱫ ᱵᱚᱱ ᱡᱚᱢᱟ? ᱫᱟᱠᱟ᱾ ᱵᱟᱠᱷᱟᱱ ᱡᱚᱢᱟᱜ ᱠᱚ᱾ ᱟᱨ ᱛᱮᱦᱮᱧᱟᱜ ᱩᱛᱩ ᱫᱚ ᱛᱟᱵᱚᱱ ᱱᱚᱜᱼᱚᱭ ᱛᱚᱨᱟ ᱟᱭᱴᱮᱢ ᱫᱚ ᱱᱤᱝᱠᱟᱹ ᱫᱷᱟᱨᱟ ᱜᱮ, ᱥᱟᱫᱟ ᱫᱷᱟᱨᱟ ᱜᱮ᱾ ᱟᱨ ᱱᱚᱰᱮ ᱫᱚ ᱪᱮᱫ ᱠᱟᱱᱟ? ᱚ, ᱦᱟᱹᱠᱩ ᱢᱮᱱᱟᱜ ᱠᱚᱣᱟ᱾ ᱟᱨ ᱵᱟᱵᱟ ᱫᱚ ᱩᱱᱤ ᱫᱚ ᱨᱮᱥᱴ ᱮ ᱦᱟᱛᱟᱣ ᱦᱟᱛᱟᱲ ᱠᱟᱜᱼᱟ᱾